ᱥᱟᱱᱛᱟᱞᱤ NET SET WBSSC YouTube ᱯᱟᱨᱴ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱛᱮᱦᱮᱧ ᱵᱚᱱ ᱜᱟᱞᱢᱟᱨᱟᱣᱟ ᱡᱮ ᱯᱟᱨᱚᱢ ᱟᱠᱟᱱ 11/12/2022 ᱰᱤᱥᱮᱢᱵᱚᱨ ᱨᱚᱵᱤᱵᱟᱨ ᱨᱮ ᱡᱟᱦᱟᱸ ᱯᱨᱟᱭᱢᱟᱨᱤ ᱴᱤᱪᱟᱨ ᱮᱞᱤᱡᱤᱵᱤᱞᱤᱴᱤ ᱴᱮᱥᱴ 2022 ᱡᱟᱦᱟᱸ ᱦᱩᱭ ᱥᱟᱹᱛ ᱟᱠᱟᱱᱟ, ᱚᱱᱟ ᱨᱮᱱᱟᱜ ᱜᱮ ᱡᱟᱦᱟᱸ ᱯᱳᱭᱞᱳ ᱯᱟᱹᱨᱥᱤ ᱥᱟᱱᱛᱟᱞᱤ ᱯᱷᱟᱥᱴ ᱞᱮᱝᱜᱩᱭᱮᱡᱽ ᱞᱮᱠᱟᱛᱮ ᱡᱟᱦᱟᱸ ᱥᱟᱛᱟᱢ ᱛᱟᱦᱮᱸ ᱠᱟᱱᱟ, ᱚᱱᱟ ᱨᱮᱱᱟᱜ ᱠᱚᱛᱚᱠ ᱜᱩᱞᱟᱹ ᱠᱩᱠᱞᱤ ᱞᱮᱱᱟ ᱱᱚᱰᱮ ᱢᱮᱱᱟᱜ ᱟᱠᱟᱫᱟ᱾ ᱚᱱᱟ ᱨᱮᱱᱟᱜ ᱚᱠᱟᱴᱟᱜ ᱥᱚᱦᱤ ᱛᱮᱞᱟ ᱦᱩᱭᱩᱜ ᱟᱠᱟᱫᱟ, ᱚᱱᱟ ᱤᱫᱤ ᱠᱟᱛᱮ ᱜᱮ ᱱᱚᱣᱟ ᱛᱮᱦᱮᱧᱟᱜ ᱵᱷᱤᱰᱤᱭᱳ ᱫᱚ᱾ ᱱᱚᱰᱮ ᱯᱳᱭᱞᱳ ᱨᱮ ᱢᱮᱱᱟᱜ ᱟᱠᱟᱫᱟ, ᱱᱤᱭᱟᱹ ᱪᱮᱫ ᱞᱮᱫᱟᱭ, ᱨᱮᱸᱜᱮᱡ ᱟᱹᱲᱟᱹ ᱨᱮᱱᱟᱜ ᱩᱞᱴᱟᱹ ᱟᱹᱲᱟᱹ ᱫᱚ ᱪᱮᱫ ᱠᱟᱱᱟ? ᱚᱱᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ, ᱚᱯᱥᱮᱱ ᱞᱮᱠᱟᱛᱮ ᱢᱮᱱᱟᱜ ᱟᱠᱟᱫᱟ ᱠᱤᱥᱟᱹᱬ, ᱟᱱᱮᱡ ᱫᱷᱟᱱᱮᱡ, ᱠᱩᱴᱷᱤᱭᱟᱹ ᱟᱨ ᱚᱰᱷᱮᱞ, ᱟᱱᱰᱷᱮᱞ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱠᱤᱥᱟᱹᱬ᱾ ᱤᱱᱟᱹ ᱛᱟᱭᱚᱢ ᱵᱚᱱ ᱧᱮᱞᱟ ᱫᱚᱥᱟᱨ ᱱᱟᱢᱵᱟᱨ ᱨᱮ ᱦᱮᱱᱟᱜ ᱟᱠᱟᱫᱟ᱾ ᱫᱚᱥᱟᱨ ᱱᱟᱢᱵᱟᱨ ᱨᱮ ᱪᱮᱫ ᱦᱮᱱᱟᱜ ᱟᱠᱟᱫᱟ? ᱡᱮ ᱫᱚᱞᱢᱟ ᱵᱩᱨᱩ ᱨᱮᱱ ᱦᱟᱹᱛᱤ᱾ ᱱᱚᱰᱮ ᱫᱚᱞᱢᱟ ᱵᱩᱨᱩ ᱵᱮᱣᱦᱟᱨ ᱟᱠᱟᱱᱟ ᱠᱟᱱᱣᱟ ᱞᱮᱠᱟᱛᱮ, ᱛᱚᱱᱚᱞ ᱞᱮᱠᱟᱛᱮ, ᱜᱩᱱᱩᱱ ᱞᱮᱠᱟᱛᱮ ᱟᱨ ᱛᱚᱱᱚᱝ ᱞᱮᱠᱟᱛᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱱᱚᱣᱟ ᱫᱚ ᱦᱩᱭᱩᱜ ᱠᱟᱱᱟ ᱚᱯᱥᱮᱱ ᱩ ᱨᱮᱱᱟᱜ ᱛᱚᱱᱚᱝ ᱞᱮᱠᱟᱛᱮ᱾ ᱫᱚᱞᱢᱟ ᱵᱩᱨᱩ ᱨᱮᱱ ᱦᱟᱹᱛᱤ, ᱱᱚᱰᱮ ᱫᱚᱞᱢᱟ ᱵᱩᱨᱩ ᱵᱮᱣᱦᱟᱨ ᱟᱠᱟᱱᱟ ᱛᱚᱱᱚᱝ ᱞᱮᱠᱟᱛᱮ᱾ ᱤᱱᱟᱹ ᱛᱟᱭᱚᱢ 3 ᱱᱟᱢᱵᱟᱨ ᱠᱩᱠᱞᱤ᱾ 3 ᱱᱟᱢᱵᱟᱨ ᱠᱩᱠᱞᱤ ᱪᱮᱫ ᱢᱮᱱᱟᱜ ᱟᱠᱟᱫᱟ? ᱡᱮ ᱜᱚᱴ ᱠᱟᱛᱮ ᱪᱟᱞᱟᱣ ᱮᱱᱟ ᱠᱤᱱ, ᱱᱚᱣᱟ ᱟᱹᱭᱟᱹᱛ ᱨᱮ ᱢᱮᱱᱟᱜᱼᱟ᱾ ᱚᱯᱥᱮᱱ ᱚ ᱨᱮ ᱢᱮᱱᱟᱜ ᱟᱠᱟᱫᱟ ᱡᱤᱣᱤᱣᱟᱱ ᱵᱟᱨ ᱜᱚᱴᱟᱝ ᱥᱟᱺᱜᱤᱧ ᱜᱚᱨᱚᱱ, ᱟ ᱨᱮ ᱢᱮᱱᱟᱜ ᱟᱠᱟᱫᱟ ᱵᱤᱱ ᱡᱤᱣᱤᱣᱟᱱ ᱵᱟᱨ ᱜᱚᱴᱟᱝ ᱥᱟᱺᱜᱤᱧ ᱜᱚᱨᱚᱱ, ᱡᱤᱣᱤᱣᱟᱱ ᱵᱟᱨ ᱜᱚᱴᱟᱝ ᱥᱟᱺᱜᱤᱧ ᱜᱚᱨᱚᱱ, ᱩ ᱨᱮ ᱢᱮᱱᱟᱜ ᱟᱠᱟᱫᱟ ᱡᱤᱣᱤᱣᱟᱱ ᱥᱟᱸᱜᱮ ᱜᱚᱴᱟᱝ ᱥᱟᱺᱜᱤᱧ ᱜᱚᱨᱚᱱ᱾ ᱱᱚᱣᱟ ᱠᱚ ᱢᱩᱫᱽᱨᱮ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱤ ᱨᱮᱱᱟᱜ ᱡᱤᱣᱤᱣᱟᱱ ᱵᱟᱨ ᱜᱚᱴᱟᱝ ᱥᱟᱺᱜᱤᱧ ᱜᱚᱨᱚᱱ᱾ ᱱᱚᱣᱟᱴᱟᱜ ᱚᱯᱥᱮᱱ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱛᱟᱭᱚᱢ 4 ᱱᱟᱢᱵᱟᱨ ᱠᱩᱠᱞᱤ ᱡᱟᱦᱟᱸ ᱢᱮᱱᱟᱜ ᱟᱠᱟᱫᱟ, 4 ᱱᱟᱢᱵᱟᱨ ᱠᱩᱠᱞᱤ ᱢᱮᱱᱟᱜ ᱟᱠᱟᱫᱟ ᱡᱮ ᱱᱟᱯᱟᱭ ᱱᱟᱯᱟᱭ ᱫᱚ ᱚᱠᱟ ᱯᱟᱹᱨᱤᱥ ᱟᱹᱲᱟᱹ ᱠᱟᱱᱟ? ᱚ ᱨᱮ ᱛᱚᱱᱚᱲ, ᱛᱚᱱᱚᱝ, ᱤ ᱨᱮ ᱢᱮᱱᱟᱜ ᱟᱠᱟᱫᱟ ᱠᱟᱱᱣᱟ, ᱟᱨ ᱩ ᱨᱮ ᱦᱩᱭᱩᱜ ᱠᱟᱱᱟ ᱡᱮᱱᱮᱛ᱾ ᱱᱚᱣᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱛᱚᱱᱚᱲ᱾ ᱱᱟᱯᱟᱭ ᱱᱟᱯᱟᱭ, ᱱᱚᱣᱟ ᱫᱚ ᱢᱤᱫᱴᱟᱝ ᱡᱟᱦᱟᱸ ᱛᱚᱲ ᱢᱮᱱᱟᱜ ᱟᱠᱟᱫᱟ, ᱚᱱᱟ ᱞᱮᱠᱟᱛᱮ ᱱᱚᱣᱟ ᱛᱚᱱᱚᱲ ᱯᱟᱹᱨᱤᱥ ᱟᱹᱲᱟᱹ, ᱚᱯᱥᱮᱱ ᱚ ᱨᱮᱱᱟᱜ ᱥᱚᱦᱤ ᱞᱟᱹᱱᱟᱹᱭ᱾ ᱤᱱᱟᱹ ᱛᱟᱭᱚᱢ ᱢᱮᱱᱟᱜ ᱟᱠᱟᱫᱟ ᱠᱩᱠᱞᱤ ᱱᱟᱢᱵᱟᱨ 5 ᱱᱟᱢᱵᱟᱨ, ᱠᱩᱠᱢᱩ ᱫᱚ ᱚᱠᱟ ᱯᱟᱹᱨᱤᱥ ᱟᱹᱲᱟᱹ ᱠᱟᱱᱟ? ᱩᱡᱽᱱᱩᱢ, ᱛᱚᱱᱚᱝ, ᱡᱮᱱᱮᱛ, ᱧᱩᱱᱩᱢ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱤ ᱨᱮᱱᱟᱜ ᱧᱩᱱᱩᱢ᱾ ᱤᱱᱟᱹ ᱛᱟᱭᱚᱢ ᱠᱩᱠᱞᱤ ᱱᱟᱢᱵᱟᱨ 6 ᱨᱮ ᱢᱮᱱᱟᱜ ᱟᱠᱟᱫᱟ, ᱢᱟᱹᱱᱢᱤ ᱫᱚ ᱚᱠᱟ ᱡᱟᱱᱟᱝ ᱠᱟᱱᱟ? ᱠᱚᱲᱟ ᱡᱟᱱᱟᱝ, ᱠᱩᱲᱤ ᱡᱟᱱᱟᱝ, ᱦᱟᱹᱫ ᱡᱟᱱᱟᱝ ᱟᱨ ᱡᱟᱹᱛ ᱡᱟᱱᱟᱝ᱾ ᱢᱟᱹᱱᱢᱤ ᱫᱚ ᱦᱩᱭᱩᱜ ᱠᱟᱱᱟ ᱡᱮ ᱡᱟᱹᱛ ᱡᱟᱱᱟᱝ᱾ ᱤᱱᱟᱹ ᱛᱟᱭᱚᱢ ᱠᱩᱠᱞᱤ ᱱᱟᱢᱵᱟᱨ 7᱾ ᱠᱩᱠᱞᱤ ᱱᱟᱢᱵᱟᱨ 7 ᱨᱮ ᱢᱮᱱᱟᱜᱼᱟ, ᱚᱠᱟ ᱠᱚ ᱢᱤᱫ ᱢᱮᱱᱮᱛᱟᱱ ᱟᱹᱲᱟᱹ ᱵᱟᱝ ᱠᱟᱱᱟ? ᱦᱟᱹᱛᱤ, ᱪᱷᱳᱞᱟ ᱵᱚᱦᱚᱜ, ᱜᱚᱲᱚᱢᱵᱟ, ᱢᱩᱨᱩᱢ᱾ ᱱᱚᱣᱟ ᱫᱚ ᱦᱩᱭᱩᱜ ᱠᱟᱱᱟ, ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ, ᱚᱠᱟ ᱫᱚ ᱢᱤᱫ ᱢᱮᱱᱮᱛᱟᱱ ᱟᱹᱲᱟᱹ ᱵᱟᱝ ᱠᱟᱱᱟ᱾ ᱱᱚᱣᱟ ᱨᱮᱱᱟᱜ ᱥᱚᱦᱤ ᱛᱮᱞᱟ ᱥᱮ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱟ ᱨᱮᱱᱟᱜ ᱪᱷᱳᱞᱟ ᱵᱚᱦᱚᱜ᱾ ᱤᱱᱟᱹ ᱛᱟᱭᱚᱢ ᱠᱩᱠᱞᱤ ᱱᱟᱢᱵᱟᱨ 8, ᱪᱟᱭᱜᱟᱲ, ᱪᱟᱢᱯᱟᱜᱟᱲ, ᱛᱟᱨᱯᱚᱨᱮ ᱥᱩᱱ ᱢᱮᱱᱟᱜ ᱟᱠᱟᱫᱟ, ᱤᱪᱟᱹᱜ ᱜᱟᱲ, ᱵᱩᱥᱩᱵ ᱜᱟᱲ, ᱵᱟᱫᱚᱞᱤ ᱜᱟᱲ ᱟᱨ ᱮᱴᱮᱫ ᱜᱟᱲ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱤ, ᱵᱟᱫᱚᱞᱤ ᱜᱟᱲ᱾ ᱤᱱᱟᱹ ᱛᱟᱭᱚᱢ 9 ᱱᱟᱢᱵᱟᱨ ᱠᱩᱠᱞᱤ, 9 ᱱᱟᱢᱵᱟᱨ ᱠᱩᱠᱞᱤ ᱢᱮᱱᱟᱜ ᱟᱠᱟᱫᱟ᱾ ᱠᱩᱠᱞᱤ ᱫᱚ ᱦᱩᱭᱩᱜ ᱠᱟᱱᱟ, ᱫᱩᱞᱟᱹᱲ ᱨᱮᱱᱟᱜ ᱥᱚᱝᱜᱮᱱ ᱡᱚᱛᱚᱡ ᱫᱚ ᱰᱮᱥ ᱠᱟᱱᱟ᱾ ᱫᱩᱞᱟᱹᱲ, ᱫᱩᱯᱞᱟᱹᱲ, ᱫᱩᱞᱟᱹᱲᱤᱭᱟᱹ ᱟᱨ ᱢᱟᱨᱮ ᱫᱩᱞᱟᱹᱲ᱾ ᱱᱚᱣᱟ ᱠᱚᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱫᱩᱯᱞᱟᱹᱲ᱾ ᱚᱯᱥᱮᱱ ᱟ ᱨᱮᱱᱟᱜ ᱥᱚᱦᱤ ᱞᱟᱹᱱᱟᱹᱭ᱾ ᱤᱱᱟᱹ ᱛᱟᱭᱚᱢ ᱦᱩᱭᱩᱜ ᱠᱟᱱᱟ 10 ᱱᱟᱢᱵᱟᱨ ᱠᱩᱠᱞᱤ᱾ 10 ᱱᱟᱢᱵᱟᱨ ᱠᱩᱠᱞᱤ ᱢᱮᱱᱟᱜ ᱟᱠᱟᱫᱟ ᱡᱮ ᱢᱟᱭᱟᱢ ᱠᱩᱸᱰᱤ ᱨᱮ ᱢᱤᱫ ᱴᱷᱚᱯ ᱢᱟᱭᱟᱢ, ᱱᱚᱣᱟ ᱛᱷᱟᱨ ᱫᱚ ᱡᱤᱣᱟᱱ ᱟᱹᱭᱟᱹᱛ ᱠᱟᱱᱟ, ᱵᱤᱱ ᱡᱤᱣᱟᱱ ᱟᱹᱭᱟᱹᱛ ᱠᱟᱱᱟ, ᱟᱨ ᱛᱚᱱᱚᱲ ᱟᱹᱭᱟᱹᱛ ᱠᱟᱱᱟ, ᱟᱨ ᱩ ᱜᱚᱲᱚ ᱟᱹᱭᱟᱹᱛ ᱠᱟᱱᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱡᱤᱣᱟᱱ ᱟᱹᱭᱟᱹᱛ ᱠᱟᱱᱟ᱾ ᱤᱱᱟᱹ ᱛᱟᱭᱚᱢ ᱚᱯᱥᱮᱱ ᱫᱚ ᱵᱟᱝ, ᱠᱩᱠᱞᱤ ᱱᱟᱢᱵᱟᱨ 11, ᱥᱟᱱᱛᱟᱞ ᱫᱚ ᱚᱠᱟ ᱡᱟᱱᱟᱝ ᱠᱟᱱᱟ? ᱠᱚᱲᱟ ᱡᱟᱱᱟᱝ, ᱠᱩᱲᱤ ᱡᱟᱱᱟᱝ, ᱟᱹᱫ ᱡᱟᱱᱟᱝ ᱟᱨ ᱡᱟᱹᱛ ᱡᱟᱱᱟᱝ᱾ ᱥᱟᱱᱛᱟᱞ ᱫᱚ ᱚᱠᱟ ᱡᱟᱱᱟᱝ ᱠᱟᱱᱟ? ᱚᱠᱟ ᱡᱟᱱᱟᱝ ᱨᱮᱱᱟᱜ ᱠᱟᱱᱟ? ᱦᱮᱸ ᱥᱮ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱩ ᱨᱮᱱᱟᱜ ᱡᱟᱹᱛ ᱡᱟᱱᱟᱝ᱾ ᱤᱱᱟᱹ ᱛᱟᱭᱚᱢ ᱢᱮᱱᱟᱜ ᱠᱟᱫᱟ 12 ᱱᱚᱢᱵᱚᱨ ᱠᱩᱠᱞᱤ᱾ ᱱᱚᱣᱟ ᱠᱩᱠᱞᱤ ᱢᱮᱱᱟᱜ ᱠᱟᱫᱟ, ᱫᱟᱲᱮ ᱟᱹᱲᱟᱹ ᱫᱚ ᱚᱠᱟ ᱯᱟᱹᱨᱤᱥ ᱨᱮᱱᱟᱜ ᱚᱠᱟ ᱦᱟᱹᱴᱤᱧ ᱠᱟᱱᱟ? ᱧᱩᱱᱩᱢ, ᱩᱡᱽᱱᱩᱢ, ᱠᱟᱱᱣᱟ ᱟᱨ ᱜᱩᱱᱩᱱ᱾ ᱫᱟᱲᱮ ᱫᱚ ᱦᱩᱭᱩᱜ ᱠᱟᱱᱟ ᱜᱩᱱᱩᱱ ᱯᱟᱹᱨᱤᱥ ᱟᱹᱲᱟᱹ ᱨᱮᱭᱟᱜ, ᱦᱮᱸ ᱥᱮ, ᱚᱯᱥᱮᱱ ᱩ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱛᱟᱭᱚᱢ ᱦᱩᱭᱩᱜ ᱠᱟᱱᱟ ᱠᱩᱠᱞᱤ ᱱᱟᱢᱵᱟᱨ 13, ᱢᱟᱭᱟᱢ ᱠᱩᱸᱰᱤ ᱨᱮ ᱢᱤᱫ ᱴᱷᱚᱯ ᱢᱟᱭᱟᱢ, ᱱᱚᱣᱟ ᱛᱷᱟᱨ ᱨᱮ ᱛᱤᱱᱟᱹᱜ ᱜᱚᱴᱟᱝ ᱧᱩᱱᱩᱢ ᱟᱹᱲᱟᱹ ᱢᱮᱱᱟᱜᱼᱟ? ᱢᱤᱫᱴᱟᱝ, ᱵᱟᱨᱭᱟ, ᱢᱤᱫᱴᱟᱝ, ᱯᱮᱭᱟ, ᱯᱩᱱᱭᱟ, ᱵᱟᱨᱭᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱩ ᱨᱮᱱᱟᱜ ᱵᱟᱨᱭᱟ ᱧᱩᱱᱩᱢ ᱢᱮᱱᱟᱜ ᱟᱠᱟᱫᱟ᱾ ᱤᱱᱟᱹ ᱛᱟᱭᱚᱢ 14 ᱱᱚᱢᱵᱚᱨ ᱠᱩᱠᱞᱤ᱾ 14 ᱱᱚᱢᱵᱚᱨ ᱠᱩᱠᱞᱤ ᱨᱮ ᱢᱮᱱᱟᱜ ᱟᱠᱟᱫᱟ, ᱥᱮᱫᱟᱭ ᱦᱟᱯᱲᱟᱢ ᱠᱚᱨᱮ ᱜᱚᱨᱚᱵᱚᱜ ᱢᱮ᱾ ᱱᱚᱣᱟ ᱛᱷᱟᱨ ᱨᱮ ᱜᱚᱨᱚᱵᱚᱜ ᱟᱹᱲᱟᱹ ᱨᱮᱱᱟᱜ ᱢᱤᱫ ᱢᱮᱱᱮᱛᱟᱱ ᱟᱹᱲᱟᱹ ᱫᱚ ᱠᱟᱱᱟ ᱜᱚᱨᱚᱵ᱾ ᱛᱟᱨᱯᱚᱨ ᱟᱨ ᱦᱮᱱᱟᱜ ᱠᱟᱫᱟ ᱥᱟᱹᱣᱠᱟᱹᱨᱤᱭᱟᱹ, ᱵᱷᱮᱣᱱᱟ ᱟᱨ ᱵᱟᱝ ᱜᱚᱨᱚᱵ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱜᱚᱨᱚᱵ᱾ ᱤᱱᱟᱹ ᱛᱟᱭᱚᱢ ᱠᱩᱠᱞᱤ ᱱᱟᱢᱵᱟᱨ 15, ᱥᱟᱱᱛᱟᱞᱤ ᱟᱹᱲᱟᱹ ᱛᱮᱫᱚ ᱚᱠᱟ ᱵᱩᱡᱷᱟᱹᱜ ᱠᱟᱱᱟ? ᱥᱟᱹᱜᱟᱹᱭ, ᱞᱮᱠᱪᱟᱨ, ᱯᱟᱹᱨᱥᱤ ᱟᱨ ᱡᱟᱹᱛ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱯᱟᱹᱨᱥᱤ, ᱚᱯᱥᱮᱱ ᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱛᱟᱭᱚᱢ ᱠᱩᱠᱞᱤ ᱱᱟᱢᱵᱟᱨ 16, ᱢᱤᱫᱴᱟᱝ ᱢᱟᱪᱮᱛᱟᱜ ᱯᱳᱭᱞᱳ ᱟᱺᱜᱤᱵᱷᱟᱨ ᱫᱚ ᱦᱩᱭᱩᱜ ᱠᱟᱱᱟ? ᱚ ᱨᱮ ᱢᱮᱱᱟᱜ ᱠᱟᱫᱟ ᱠᱚᱢᱤᱭᱩᱱᱤᱴᱤ ᱪᱮᱛᱟᱱ, ᱟ ᱨᱮ ᱢᱮᱱᱟᱜ ᱠᱟᱫᱟ ᱢᱟᱨᱟᱝ ᱢᱟᱪᱮᱫ ᱪᱮᱛᱟᱱ, ᱤ ᱨᱮ ᱚᱱᱟ ᱯᱟᱹᱴᱷᱩᱣᱟᱹ ᱪᱮᱛᱟᱱ, ᱟᱨ ᱩ ᱨᱮ ᱢᱮᱱᱟᱜ ᱠᱟᱫᱟ ᱥᱟᱶ ᱠᱟᱹᱢᱤᱭᱟᱹ ᱠᱚ ᱪᱮᱛᱟᱱ᱾ ᱦᱮᱸ ᱥᱮ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱤ ᱨᱮᱱᱟᱜ ᱯᱟᱹᱴᱷᱩᱣᱟᱹ ᱠᱚ ᱪᱮᱛᱟᱱ ᱢᱤᱫᱴᱟᱝ ᱢᱟᱪᱮᱫᱟᱜ ᱯᱳᱭᱞᱳ ᱟᱺᱜᱤᱵᱷᱟᱨ᱾ ᱤᱱᱟᱹ ᱛᱟᱭᱚᱢ ᱠᱩᱠᱞᱤ ᱱᱟᱢᱵᱟᱨ 17, 17 ᱨᱮ ᱠᱩᱠᱞᱤ ᱢᱮᱱᱟᱜ ᱟᱠᱟᱫᱟ ᱡᱮ ᱜᱤᱫᱽᱨᱟᱹ ᱨᱮᱱ ᱮᱛᱚᱦᱚᱵ ᱢᱟᱪᱮᱫ ᱫᱚ ᱚᱠᱚᱭ? ᱢᱟᱨᱟᱝ ᱢᱟᱪᱮᱫ, ᱟ ᱨᱮ ᱢᱮᱱᱟᱜ ᱟᱠᱟᱫᱟ ᱪᱟᱱᱟᱪ ᱢᱟᱪᱮᱫ, ᱚ ᱨᱮ ᱢᱮᱱᱟᱜ ᱟᱠᱟᱫᱟ ᱚᱲᱟᱜ ᱢᱟᱪᱮᱫ, ᱟᱨ ᱩ ᱨᱮ ᱢᱮᱱᱟᱜ ᱟᱠᱟᱫᱟ ᱟᱭᱳ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱟᱭᱳ᱾ ᱤᱱᱟᱹ ᱛᱟᱭᱚᱢ ᱦᱩᱭᱩᱜ ᱠᱟᱱᱟ 18 ᱠᱩᱠᱞᱤ ᱱᱟᱢᱵᱟᱨ᱾ ᱱᱚᱰᱮ ᱦᱮᱡ ᱠᱟᱫᱟ ᱯᱮᱸᱭᱟᱡᱽ ᱞᱮᱠᱟᱛᱮ ᱩᱛᱱᱟᱹᱣ ᱨᱮᱱᱟᱜ ᱮᱛᱚᱦᱚᱵ ᱛᱷᱟᱨ ᱵᱟ ᱡᱟᱱᱟᱢ ᱚᱠᱛᱚ ᱠᱷᱚᱱ 2 ᱥᱮᱨᱢᱟ ᱦᱟᱹᱵᱤᱡ ᱥᱮᱪᱮᱫᱤᱡ ᱫᱚ ᱡᱷᱚᱛᱚ ᱠᱷᱚᱱ ᱱᱟᱯᱟᱭ ᱪᱮᱫᱟ᱾ ᱱᱤᱝᱠᱟᱹᱱ ᱟᱹᱲᱟᱹ ᱠᱚ ᱟᱸᱡᱚᱢ ᱥᱮᱬᱟ ᱠᱟᱛᱮᱫ᱾ ᱟ ᱨᱮ ᱢᱮᱱᱟᱜ ᱠᱟᱫᱟ ᱵᱤᱢᱩᱨᱛᱚ ᱵᱷᱟᱵᱽᱛᱮ ᱪᱤᱱᱛᱟᱹ ᱠᱟᱛᱮᱫ, ᱟᱨ ᱤ ᱨᱮ ᱢᱮᱱᱟᱜ ᱠᱟᱫᱟ ᱯᱟᱹᱨᱥᱤ ᱩᱛᱱᱟᱹᱣ ᱛᱟᱞᱟᱛᱮ, ᱟᱨ ᱩ ᱨᱮ ᱢᱮᱱᱟᱜ ᱠᱟᱫᱟ ᱵᱩᱱᱩᱡ ᱵᱟ ᱤᱱᱫᱨᱤᱭᱚ ᱵᱮᱣᱦᱟᱨ ᱛᱟᱞᱟᱛᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱩ ᱨᱮᱱᱟᱜ, ᱦᱮᱸ ᱥᱮ, ᱱᱚᱣᱟ ᱦᱩᱭᱩᱜ ᱠᱟᱱᱟ ᱵᱩᱱᱩᱡ ᱵᱟ ᱤᱱᱫᱨᱤᱭᱚ ᱵᱮᱣᱦᱟᱨ ᱛᱟᱞᱟᱛᱮ᱾ 18 ᱱᱟᱢᱵᱟᱨ ᱠᱩᱠᱞᱤ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱩ ᱨᱮᱱᱟᱜ ᱵᱩᱱᱩᱡ ᱵᱟ ᱤᱱᱫᱨᱤᱭᱚ ᱵᱮᱣᱦᱟᱨ ᱛᱟᱞᱟᱛᱮ᱾ ᱤᱱᱟᱹ ᱛᱟᱭᱚᱢ ᱠᱩᱠᱞᱤ ᱱᱟᱢᱵᱟᱨ ᱦᱩᱭᱩᱜ ᱠᱟᱱᱟ 19᱾ ᱜᱤᱫᱽᱨᱟᱹ ᱥᱟᱱᱟᱢ ᱥᱮᱫ ᱛᱮ ᱜᱚᱲᱦᱚᱱ ᱨᱟᱠᱟᱵ ᱨᱮ ᱜᱷᱟᱨᱚᱸᱡᱽ ᱨᱮᱭᱟᱜ ᱟᱺᱜᱤᱵᱷᱟᱨ ᱫᱚ ᱚᱯᱥᱮᱱ ᱚ ᱨᱮ ᱵᱟᱹᱱᱩᱜᱼᱟ, ᱟ ᱨᱮ ᱱᱟᱥᱮᱱᱟᱜ ᱦᱚᱸ ᱵᱟᱹᱱᱩᱜᱼᱟ, ᱤ ᱨᱮ ᱟᱹᱰᱤᱜᱟᱱ ᱢᱮᱱᱟᱜᱼᱟ, ᱩ ᱨᱮ ᱮᱠᱟᱞ ᱵᱟᱹᱱᱩᱜᱼᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱤ ᱨᱮᱱᱟᱜ ᱟᱹᱰᱤᱜᱟᱱ ᱢᱮᱱᱟᱜ ᱟᱠᱟᱫᱟ᱾ ᱢᱤᱫᱴᱟᱝ ᱜᱤᱫᱽᱨᱟᱹ ᱜᱚᱲᱦᱚᱱ ᱨᱟᱠᱟᱵ ᱨᱮ ᱜᱷᱟᱨᱚᱸᱡᱽ ᱟᱜ ᱮᱱᱮᱢ ᱫᱚ ᱥᱟᱱᱟᱢ ᱛᱟᱦᱮᱱ ᱜᱮᱭᱟ ᱥᱟᱨᱟ ᱡᱤᱭᱚᱱ ᱵᱷᱳᱨ᱾ ᱤᱱᱟᱹ ᱛᱟᱭᱚᱢ ᱠᱩᱠᱞᱤ ᱱᱚᱢᱵᱚᱨ ᱦᱩᱭᱩᱜ ᱠᱟᱱᱟ 20᱾ ᱚᱠᱟ ᱠᱚ ᱡᱚᱛᱷᱟᱛᱟ, ᱚᱠᱟ ᱫᱚ ᱡᱚᱛᱷᱟᱛᱟ ᱱᱚᱰᱮᱱᱟᱜ, ᱚᱠᱟ ᱫᱚ ᱡᱚᱛᱷᱟᱛᱟ? ᱯᱟᱹᱨᱥᱤ ᱟᱨ ᱵᱟᱥᱛᱚᱵ ᱛᱟᱞᱟᱨᱮ ᱡᱟᱦᱟᱱ ᱥᱟᱹᱜᱟᱹᱭ ᱵᱟᱹᱱᱩᱜᱼᱟ᱾ ᱟᱨ ᱢᱮᱱᱟᱜ ᱠᱟᱫᱟ ᱯᱟᱹᱨᱥᱤ ᱵᱟᱥᱛᱚᱵ ᱨᱮ ᱮᱥᱮᱨᱟ, ᱵᱟᱥᱛᱚᱵ ᱨᱮ ᱮᱥᱮᱨᱟ᱾ ᱤ ᱵᱟᱥᱛᱚᱵ ᱯᱟᱹᱨᱥᱤ ᱵᱟᱭ ᱮᱥᱮᱨᱟ᱾ ᱟᱨ ᱩ ᱨᱮ ᱞᱟᱹᱭᱫᱟᱭ ᱯᱟᱹᱨᱥᱤ ᱟᱨ ᱵᱟᱥᱛᱚᱵ ᱛᱟᱞᱟᱨᱮ ᱥᱟᱹᱜᱟᱹᱭ ᱫᱚ ᱢᱤᱫᱴᱟᱝ ᱟᱨ ᱢᱤᱫᱴᱟᱝ ᱥᱟᱶ ᱡᱚᱲᱟᱣ ᱢᱮᱱᱟᱜ ᱟᱠᱟᱫᱟ᱾ ᱱᱚᱣᱟ ᱠᱚ ᱢᱩᱫᱽᱨᱮ ᱡᱚᱛᱷᱟᱛᱟᱜ ᱫᱚ ᱦᱩᱭᱩᱜ ᱠᱟᱱᱟ ᱚᱯᱥᱮᱱ ᱩ ᱨᱮᱱᱟᱜ, ᱦᱮᱸ ᱥᱮ᱾ ᱱᱚᱣᱟᱴᱟᱜ ᱦᱩᱭᱩᱜ ᱠᱟᱱᱟ ᱥᱚᱦᱤ ᱛᱮᱞᱟ ᱵᱟ ᱥᱚᱦᱤ ᱞᱟᱹᱱᱟᱹᱭ᱾ ᱤᱱᱟᱹ ᱛᱟᱭᱚᱢ 21 ᱱᱟᱢᱵᱟᱨ ᱠᱩᱠᱞᱤ, ᱱᱚᱰᱮ ᱢᱮᱱᱟᱜ ᱟᱠᱟᱫᱟ ᱡᱮ ᱥᱟᱶᱛᱟ ᱟᱹᱨᱤ ᱡᱳᱜᱟᱡᱳᱜᱽ ᱞᱟᱹᱜᱤᱫ ᱡᱚᱛᱚ ᱠᱷᱚᱱ ᱢᱚᱦᱚᱛᱟᱱ ᱡᱟᱭ ᱡᱤᱱᱤᱥ ᱫᱚ ᱠᱟᱱᱟ᱾ ᱚᱯᱥᱮᱱ ᱚ ᱨᱮ ᱢᱮᱱᱟᱜ ᱟᱠᱟᱫᱟ ᱡᱳᱜᱟᱡᱳᱜᱽ ᱵᱮᱵᱚᱥᱛᱷᱟ, ᱟ ᱨᱮ ᱢᱮᱱᱟᱜ ᱟᱠᱟᱫᱟ ᱥᱩᱯᱩᱨ ᱛᱟᱦᱮᱱ, ᱤ ᱨᱮ ᱢᱮᱱᱟᱜ ᱟᱠᱟᱫᱟ ᱟᱹᱯᱱᱟᱹᱛ ᱥᱟᱹᱜᱟᱹᱭ, ᱟᱨ ᱩ ᱨᱮ ᱦᱩᱭᱩᱜ ᱠᱟᱱᱟ ᱯᱟᱹᱨᱥᱤ᱾ ᱱᱚᱣᱟ ᱠᱚ ᱨᱮᱱᱟᱜ ᱱᱚᱣᱟ ᱠᱩᱠᱞᱤ ᱨᱮᱱᱟᱜ ᱥᱟᱹᱦᱤ ᱛᱮᱞᱟ ᱥᱮ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱩ ᱨᱮᱱᱟᱜ ᱯᱟᱹᱨᱥᱤ᱾ ᱥᱟᱶᱛᱟ ᱟᱹᱨᱤ ᱡᱳᱜᱟᱡᱳᱜᱽ ᱞᱟᱹᱜᱤᱫ ᱡᱚᱛᱚ ᱠᱷᱚᱱ ᱢᱚᱦᱚᱛᱟᱱ ᱡᱟᱭ ᱡᱤᱱᱤᱥ ᱫᱚ ᱦᱩᱭᱩᱜ ᱠᱟᱱᱟ ᱯᱟᱹᱨᱥᱤ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱛᱟᱭᱚᱢ 12 ᱱᱟᱢᱵᱟᱨ ᱠᱩᱠᱞᱤ ᱱᱚᱰᱮ ᱢᱮᱱᱟᱜ ᱟᱠᱟᱫᱟ, 12 ᱱᱟᱢᱵᱟᱨ ᱠᱩᱠᱞᱤ ᱢᱮᱱᱟᱜ ᱟᱠᱟᱫᱟ, ᱪᱮᱫ ᱞᱮᱫᱟᱭ, ᱯᱟᱠᱚᱴ ᱩᱢᱮᱨ ᱠᱷᱚᱱᱟᱜ ᱜᱤᱫᱽᱨᱟᱹ ᱡᱟᱦᱟᱸ ᱥᱟᱛᱟᱢ ᱨᱮᱠᱚ ᱢᱟᱲᱟᱝ ᱠᱚᱜᱼᱟ, ᱚᱱᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱩᱭᱦᱟᱹᱨ ᱫᱟᱲᱮ, ᱟᱨ ᱢᱮᱱᱟᱜ ᱠᱟᱱᱟ ᱪᱮᱪᱮᱫ ᱫᱟᱲᱮ, ᱤ ᱨᱮ ᱢᱮᱱᱟᱜ ᱟᱠᱟᱫᱟ ᱡᱮ ᱠᱚᱞᱯᱚᱱᱟ ᱫᱟᱲᱮ, ᱟᱨ ᱩ ᱨᱮ ᱢᱮᱱᱟᱜ ᱟᱠᱟᱫᱟ ᱦᱤᱲᱤᱧ ᱫᱟᱲᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱤ ᱨᱮᱱᱟᱜ ᱠᱚᱞᱯᱚᱱᱟ ᱫᱟᱲᱮ᱾ ᱤᱱᱟᱹ ᱛᱟᱭᱚᱢ ᱠᱩᱠᱞᱤ ᱱᱟᱢᱵᱟᱨ 23, ᱚᱱᱟ ᱫᱚ ᱦᱩᱭᱩᱜ ᱠᱟᱱᱟ, ᱠᱩᱠᱞᱤ ᱦᱩᱭᱩᱜ ᱠᱟᱱᱟ, ᱢᱤᱫᱴᱟᱝ ᱜᱤᱫᱽᱨᱟᱹᱣᱟᱜ ᱯᱟᱹᱨᱩᱠᱷᱤᱭᱟᱹ ᱜᱟᱵᱟᱬ ᱞᱮᱠᱟ 120 ᱟᱨ ᱢᱚᱱᱮᱭᱟᱱᱟᱜ ᱩᱢᱮᱨ 10, ᱩᱱᱤᱭᱟᱜ ᱥᱮᱪᱮᱫ ᱩᱢᱮᱨ ᱫᱚ ᱦᱩᱭᱩᱜ ᱠᱟᱱᱟ 10 ᱥᱮᱨᱢᱟ, 12 ᱥᱮᱨᱢᱟ, 11 ᱥᱮᱨᱢᱟ, 14 ᱥᱮᱨᱢᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ 12 ᱥᱮᱨᱢᱟ᱾ ᱤᱱᱟᱹ ᱛᱟᱭᱚᱢ ᱠᱩᱠᱞᱤ ᱱᱟᱢᱵᱟᱨ 14, ᱵᱟᱝ, 14 ᱫᱚ ᱵᱟᱝ, 24, ᱛᱷᱟᱨᱥᱴᱳ ᱟᱜ ᱮᱛᱚᱦᱚᱵ ᱢᱚᱱᱮᱭᱟᱱᱟᱜ ᱡᱟᱭ ᱡᱤᱱᱤᱥ ᱛᱮᱛᱮᱫ ᱨᱮ ᱛᱤᱱᱟᱹᱜ ᱡᱟᱭ ᱡᱤᱱᱤᱥ ᱨᱮᱱᱟᱜ ᱠᱟᱛᱷᱟᱭ ᱢᱮᱱ ᱟᱠᱟᱫᱟ? ᱯᱩᱱᱭᱟ, ᱟᱨ ᱨᱮᱱᱟᱜ ᱫᱚ ᱮᱭᱟᱭ ᱜᱚᱴᱟᱝ, ᱤ ᱨᱮ ᱢᱮᱱᱟᱜ ᱟᱠᱟᱫᱟ ᱟᱨᱮ ᱜᱚᱴᱟᱝ, ᱟᱨ ᱩ ᱨᱮ ᱢᱮᱱᱟᱜ ᱟᱠᱟᱫᱟ ᱢᱚᱬᱮ ᱜᱚᱴᱟᱝ᱾ ᱱᱚᱣᱟ ᱨᱮᱫᱚ ᱱᱟᱜ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱚ ᱨᱮᱱᱟᱜ ᱯᱩᱱᱭᱟ᱾ ᱤᱱᱟᱹ ᱛᱟᱭᱚᱢ ᱠᱩᱠᱞᱤ ᱱᱟᱢᱵᱟᱨ 25, ᱢᱚᱱᱮ ᱩᱢᱮᱨ ᱨᱮᱱᱟᱜ ᱫᱷᱟᱨᱚᱱᱟ ᱡᱷᱚᱛᱚ ᱠᱷᱚᱱ ᱢᱟᱲᱟᱝ ᱥᱚᱫᱚᱨ ᱞᱮᱫᱟᱭ ᱩᱭᱞᱤᱭᱟᱢ ᱥᱴᱮᱱᱟᱨ, ᱠᱮᱴᱮᱞ, ᱵᱤᱱᱮ ᱟᱨ ᱜᱮᱞᱴᱚᱱ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱤ ᱨᱮᱱᱟᱜ ᱵᱤᱱᱮ᱾ ᱢᱚᱱᱮ ᱩᱢᱮᱨ ᱨᱮᱱᱟᱜ ᱫᱷᱟᱨᱚᱱᱟ ᱡᱚᱛᱚ ᱠᱷᱚᱱ ᱢᱟᱲᱟᱝ ᱮ ᱥᱚᱫᱚᱨ ᱞᱮᱫᱟ? ᱚᱯᱥᱮᱱ ᱤ, ᱵᱤᱱᱮ᱾ ᱤᱱᱟᱹ ᱛᱟᱭᱚᱢ ᱦᱩᱭᱩᱜ ᱠᱟᱱᱟ 26 ᱱᱟᱢᱵᱟᱨ ᱠᱩᱠᱞᱤ, ᱡᱮ ᱩᱛᱱᱟᱹᱣ ᱨᱮ ᱞᱟᱛᱟᱨ ᱨᱮ ᱚᱞ ᱟᱠᱟᱱ ᱢᱤᱫᱴᱟᱝ ᱵᱮᱜᱚᱨ ᱡᱷᱚᱛᱚ ᱜᱮ ᱟᱯᱱᱟᱨᱟᱜ ᱡᱟᱭ ᱡᱤᱱᱤᱥ ᱠᱟᱱᱟ, ᱚᱱᱟ ᱢᱤᱫᱴᱟᱝ ᱫᱚ ᱦᱩᱭᱩᱜ ᱠᱟᱱᱟ ᱦᱚᱲᱢᱚ, ᱞᱮᱠᱪᱟᱨ, ᱥᱮᱪᱮᱫ ᱨᱮᱱᱟᱜ ᱢᱟᱹᱱ ᱟᱨ ᱩ ᱨᱮᱱᱟᱜ ᱠᱟᱱᱟ ᱯᱩᱥᱴᱤ ᱨᱮᱱᱟᱜ ᱜᱩᱱᱟᱱ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱦᱚᱲᱢᱚ᱾ ᱤᱱᱟᱹ ᱛᱟᱭᱚᱢ ᱠᱩᱠᱞᱤ ᱱᱟᱢᱵᱟᱨ 27 ᱱᱟᱢᱵᱟᱨ ᱠᱩᱠᱞᱤ, ᱢᱟᱱᱚᱛᱟᱱ ᱯᱟᱹᱨᱩ ᱫᱚ ᱪᱟᱱᱟᱪ ᱨᱮᱱ ᱯᱟᱹᱴᱷᱩᱣᱟᱹ ᱠᱚ ᱤᱫᱤ ᱠᱟᱛᱮ ᱥᱮᱪᱮᱫ ᱥᱟᱸᱜᱷᱟᱨ ᱥᱮᱱ ᱞᱮᱱᱟ᱾ ᱨᱩᱣᱟᱹᱲ ᱦᱮᱡ ᱠᱟᱛᱮ ᱥᱟᱸᱜᱷᱟᱨ ᱤᱫᱤ ᱠᱟᱛᱮ ᱜᱟᱞᱢᱟᱨᱟᱣ ᱠᱮᱫᱟ᱾ ᱱᱚᱣᱟ ᱫᱚ ᱠᱚ ᱢᱮᱛᱟᱜ ᱠᱟᱱᱟ ᱡᱚᱠᱷᱟ ᱞᱟᱹᱜᱤᱫ ᱪᱮᱫᱚᱜ, ᱟᱨ ᱟ ᱨᱮ ᱢᱮᱱᱟᱜ ᱠᱟᱫᱟ ᱪᱮᱫᱚᱜ ᱞᱟᱹᱜᱤᱫ ᱡᱚᱠᱷᱟ, ᱟᱨ ᱤ ᱨᱮ ᱢᱮᱱᱟᱜ ᱠᱟᱫᱟ ᱡᱚᱠᱷᱟ ᱨᱮᱱᱟᱜ ᱪᱮᱫᱚᱜ, ᱟᱨ ᱩ ᱨᱮ ᱢᱮᱱᱟᱜ ᱠᱟᱫᱟ ᱪᱮᱫᱚᱜ ᱨᱮᱱᱟᱜ ᱡᱚᱠᱷᱟ᱾ ᱦᱮᱸ ᱥᱮ, ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱟ ᱨᱮᱱᱟᱜ ᱪᱮᱫᱚᱜ ᱞᱟᱹᱜᱤᱫ ᱡᱚᱠᱷᱟ᱾ ᱦᱮᱸ ᱥᱮ, ᱪᱮᱫᱚᱜ ᱞᱟᱹᱜᱤᱫ ᱡᱚᱠᱷᱟ, ᱚᱯᱥᱮᱱ ᱟ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱛᱟᱭᱚᱢ ᱠᱩᱠᱞᱤ ᱱᱟᱢᱵᱟᱨ 28, ᱦᱚᱲᱢᱚ ᱩᱛᱱᱟᱹᱣ ᱫᱚ ᱞᱟᱛᱟᱨ ᱨᱮᱱᱟᱜ ᱚᱠᱟ ᱦᱚᱛᱮᱛᱮ ᱵᱟᱝ ᱮᱥᱮᱨᱚᱜᱼᱟ? ᱜᱷᱟᱨᱚᱸᱡᱽ ᱨᱮᱱᱟᱜ ᱠᱟᱹᱣᱰᱤᱭᱟᱹᱨᱤ ᱥᱟᱶᱛᱟᱣᱟᱱ ᱚᱵᱚᱥᱛᱟ, ᱟ ᱨᱮ ᱢᱮᱱᱟᱜ ᱠᱟᱫᱟ ᱜᱤᱫᱽᱨᱟᱹ ᱨᱮᱱ ᱠᱷᱮᱞ ᱜᱟᱛᱮ, ᱤ ᱨᱮ ᱢᱮᱱᱟᱜ ᱠᱟᱫᱟ ᱜᱤᱫᱽᱨᱟᱹᱣᱟᱜ ᱵᱩᱫᱽᱫᱷᱤ, ᱩ ᱨᱮ ᱢᱮᱱᱟᱜ ᱠᱟᱫᱟ ᱜᱤᱫᱽᱨᱟᱹᱣᱟᱜ ᱡᱟᱱᱟᱝ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱜᱤᱫᱽᱨᱟᱹᱣᱟᱜ ᱵᱩᱫᱽᱫᱷᱤ᱾ ᱚᱯᱥᱮᱱ ᱤ ᱦᱩᱭᱩᱜ ᱠᱟᱱᱟ ᱥᱚᱦᱤ ᱛᱮᱞᱟ ᱥᱮ ᱥᱚᱦᱤ ᱞᱟᱹᱱᱟᱹᱭ᱾ ᱤᱱᱟᱹ ᱛᱟᱭᱚᱢ ᱠᱩᱠᱞᱤ ᱱᱟᱢᱵᱟᱨ 29, ᱦᱮᱸ ᱥᱮ, ᱱᱚᱰᱮ ᱦᱮᱱᱟᱜ ᱠᱟᱫᱟ ᱯᱨᱮᱥᱚᱱᱟ ᱫᱚ ᱦᱩᱭᱩᱜ ᱠᱟᱱᱟ, ᱚᱯᱥᱮᱱ ᱚ ᱨᱮ ᱦᱮᱱᱟᱜ ᱠᱟᱫᱟ ᱢᱤᱫᱴᱟᱝ ᱢᱚᱱᱮ ᱫᱟᱲᱮ, ᱟᱨ ᱨᱮ ᱢᱮᱱᱟᱜ ᱠᱟᱫᱟ ᱢᱤᱫᱴᱟᱝ ᱢᱚᱱᱮᱭᱟᱱᱟᱜ ᱠᱟᱹᱢᱤ ᱦᱚᱨᱟ, ᱤ ᱨᱮ ᱢᱮᱱᱟᱜ ᱠᱟᱫᱟ ᱢᱤᱫᱴᱟᱝ ᱢᱚᱱᱮᱭᱟᱱᱟᱜ ᱡᱟᱭ ᱡᱤᱱᱤᱥ, ᱩ ᱨᱮ ᱦᱩᱭᱩᱜ ᱠᱟᱱᱟ ᱢᱤᱫᱴᱟᱝ ᱢᱚᱱᱮ ᱨᱮᱱᱟᱜ ᱧᱩᱛᱩᱢ᱾ ᱯᱨᱚᱥᱱᱚ ᱫᱚ ᱦᱩᱭᱩᱜ ᱠᱟᱱᱟ ᱢᱤᱫᱴᱟᱝ ᱢᱚᱱᱮ ᱨᱮᱱᱟᱜ ᱡᱟᱭ ᱡᱤᱱᱤᱥ ᱠᱟᱱᱟ, ᱦᱮᱸ ᱥᱮ, ᱚᱯᱥᱮᱱ ᱤ ᱨᱮᱱᱟᱜ ᱥᱚᱦᱤ ᱞᱟᱹᱱᱟᱹᱭ᱾ ᱤᱱᱟᱹ ᱛᱟᱭᱚᱢ ᱦᱩᱭᱩᱜ ᱠᱟᱱᱟ 10 ᱱᱟᱢᱵᱟᱨ ᱠᱩᱠᱞᱤ, ᱵᱟᱝ, 30, ᱜᱤᱫᱽᱨᱟᱹᱣᱟᱜ ᱩᱛᱱᱟᱹᱣ ᱫᱚ ᱦᱩᱭᱩᱜ ᱠᱟᱱᱟ, ᱚᱯᱥᱮᱱ ᱚ ᱨᱮ ᱢᱮᱱᱟᱜ ᱠᱟᱫᱟ ᱩᱥᱩᱞ ᱟᱨ ᱦᱟᱢᱟᱞ, ᱟᱨ ᱨᱮ ᱢᱮᱱᱟᱜ ᱠᱟᱫᱟ ᱩᱥᱩᱞᱚᱜ, ᱦᱟᱢᱟᱞᱚᱜ ᱟᱨ ᱠᱟᱹᱢᱤ ᱨᱮ ᱯᱟᱹᱨᱩᱠᱷᱤᱭᱟᱹ᱾ ᱤᱱᱟᱹ ᱛᱟᱭᱚᱢ ᱚᱯᱥᱮᱱ ᱤ ᱨᱮ ᱢᱮᱱᱟᱜ ᱠᱟᱫᱟ ᱠᱟᱹᱢᱤ ᱨᱮ ᱯᱟᱹᱨᱩᱠᱷᱤᱭᱟᱹ, ᱚᱯᱥᱮᱱ ᱩ ᱨᱮ ᱢᱮᱱᱟᱜ ᱠᱟᱫᱟ ᱠᱟᱹᱢᱤ ᱵᱟᱝ ᱫᱟᱲᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱟᱨ ᱨᱮᱱᱟᱜ ᱡᱮ ᱜᱤᱫᱽᱨᱟᱹᱣᱟᱜ ᱩᱛᱱᱟᱹᱣ ᱫᱚ ᱦᱩᱭᱩᱜ ᱠᱟᱱᱟ ᱩᱥᱩᱞᱚᱜ, ᱦᱟᱢᱟᱞᱚᱜ ᱟᱨ ᱠᱟᱹᱢᱤ ᱨᱮ ᱯᱟᱹᱨᱩᱠᱷᱤᱭᱟᱹ᱾ ᱱᱚᱣᱟ ᱦᱩᱭᱩᱜ ᱠᱟᱱᱟ ᱜᱤᱫᱽᱨᱟᱹᱣᱟᱜ ᱩᱛᱱᱟᱹᱣ᱾ ᱱᱚᱣᱟ ᱠᱚ ᱛᱟᱦᱮᱸ ᱠᱟᱱᱟ ᱡᱮ ᱥᱟᱱᱛᱟᱲᱤ ᱴᱮᱴ ᱨᱮᱱᱟᱜ 30 ᱜᱚᱴᱟᱝ ᱠᱩᱠᱞᱤ ᱥᱮᱴ᱾ ᱱᱚᱣᱟ ᱠᱚ ᱡᱟᱦᱟᱸᱭ ᱯᱟᱹᱴᱷᱩᱣᱟᱹ ᱠᱚ 2022 ᱨᱮᱱᱟᱜ ᱴᱮᱴ ᱯᱮ ᱮᱢ ᱠᱟᱫᱟ, ᱚᱱᱟ ᱴᱮᱴ ᱨᱮᱱᱟᱜ ᱡᱟᱦᱟᱸ ᱥᱟᱱᱛᱟᱞᱤ ᱯᱳᱭᱞᱳ ᱯᱟᱹᱨᱥᱤ ᱞᱮᱠᱟᱛᱮ ᱛᱟᱦᱮᱸ ᱠᱟᱱᱟ, ᱚᱱᱟ ᱠᱚᱨᱮᱱᱟᱜ ᱥᱚᱦᱤ ᱞᱟᱹᱱᱟᱹᱭ ᱞᱮᱠᱟᱛᱮ ᱱᱚᱣᱟ ᱥᱮᱴ ᱥᱟᱯᱲᱟᱣ ᱟᱠᱟᱱᱟ᱾ ᱥᱟᱱᱟᱢ ᱠᱚ ᱟᱯᱮᱭᱟᱜ ᱵᱤᱱᱤᱰ ᱥᱟᱛᱟᱢ ᱨᱮᱱᱟᱜ ᱠᱩᱠᱞᱤ ᱠᱚᱯᱮ ᱢᱤᱞᱟᱹᱣ ᱛᱟᱵᱚᱱᱟ᱾ ᱢᱟ ᱮᱱᱠᱷᱟᱱ ᱡᱚᱦᱟᱨ᱾